ᱦᱮᱞᱳ, ᱥᱟᱱᱟᱢ ᱠᱚᱜᱮ ᱡᱚᱦᱟᱨ᱾ ᱤᱧ ᱜᱮ ᱢᱩᱱᱟᱹ ᱢᱟᱨᱰᱤ᱾ ᱛᱮᱦᱮᱧ ᱫᱚ ᱱᱟᱦᱟᱜ ᱵᱚᱱ ᱦᱮᱡ ᱥᱮᱴᱮᱨ ᱟᱠᱟᱱᱟ ᱠᱩᱫᱩᱨ ᱥᱩᱨ ᱨᱟᱸᱜᱟᱢᱟᱹᱴᱤᱭᱟᱹ᱾ ᱚᱸᱰᱮ ᱱᱟᱦᱟᱜ ᱥᱯᱳᱨᱴ ᱜᱮ ᱦᱩᱭᱩᱜ ᱠᱟᱱᱟ᱾ ᱟᱫᱚ ᱛᱮᱦᱮᱧ ᱫᱚ ᱱᱟᱦᱟᱜ ᱯᱨᱚᱛᱷᱚᱢ ᱫᱤᱱ ᱠᱟᱱᱟ, ᱠᱷᱟᱹᱞᱤ ᱫᱟᱬᱟ ᱵᱟᱲᱟ ᱜᱮᱵᱚᱱ ᱦᱮᱡ ᱟᱠᱟᱱᱟ᱾ ᱚᱲᱟᱜ ᱨᱮ ᱪᱮᱫ ᱠᱟᱹᱢᱤ ᱦᱚᱸ ᱚᱱᱠᱟ ᱢᱟ ᱮᱱᱟᱝ ᱵᱚᱱ ᱠᱟᱹᱢᱤ ᱵᱟᱲᱟ ᱠᱟᱫᱟ, ᱟᱨ ᱠᱟᱹᱢᱤ ᱵᱟᱲᱟ ᱪᱟᱵᱟ ᱠᱟᱛᱮᱫ ᱱᱟᱦᱟᱜ ᱱᱤᱛᱚᱜ ᱫᱚ ᱫᱟᱬᱟ ᱵᱟᱲᱟ ᱵᱚᱱ ᱦᱮᱡ ᱧᱚᱜ ᱟᱠᱟᱱᱟ, ᱴᱟᱭᱤᱢ ᱯᱟᱥ᱾ ᱛᱮᱦᱮᱧ ᱫᱚ ᱱᱟᱦᱟᱜ ᱮᱦᱚᱵ ᱠᱟᱱᱟ, ᱠᱷᱟᱹᱞᱤ ᱫᱟᱬᱟ ᱵᱟᱲᱟ ᱠᱟᱛᱮᱫ ᱡᱩᱫᱤ ᱠᱷᱮᱞ ᱠᱚ ᱱᱟᱦᱟᱜ ᱢᱮᱱᱟᱜᱼᱟ, ᱠᱤᱪᱷᱤ ᱱᱟᱥᱮ ᱱᱟᱥᱮ ᱵᱚᱱ ᱧᱮᱞ ᱵᱟᱲᱟ ᱧᱚᱜᱟ᱾ ᱟᱨ ᱜᱟᱯᱟ ᱟᱨ ᱢᱮᱭᱟᱝ ᱫᱚ ᱱᱟᱦᱟᱜ ᱯᱩᱨᱟᱹ ᱛᱟᱜᱽᱲᱟᱜ ᱛᱟᱵᱚᱱ ᱵᱷᱤᱲ ᱦᱚᱸ, ᱥᱟᱶᱛᱮ ᱠᱷᱮᱞ ᱠᱚᱦᱚᱸ ᱱᱟᱦᱟᱜ ᱪᱮᱫ ᱠᱚ ᱢᱮᱱᱟᱜᱼᱟ, ᱠᱩᱞᱤ ᱧᱚᱜ ᱠᱚᱣᱟ ᱵᱚᱱ, ᱵᱟᱰᱟᱭ ᱧᱚᱜᱟ ᱵᱚᱱ ᱠᱟᱹᱡ ᱪᱮᱫ ᱪᱮᱫ ᱠᱷᱮᱞ ᱠᱚ ᱢᱮᱱᱟᱜᱼᱟ, ᱰᱨᱟᱢᱟ ᱠᱚ ᱱᱟᱦᱟᱜ ᱦᱩᱭᱩᱜᱼᱟ ᱛᱚ, ᱟᱫᱚ ᱚᱱᱟ ᱠᱚᱵᱚᱱ ᱛᱚᱞᱟᱥ ᱟᱹᱜᱩ ᱧᱚᱜᱟ᱾ ᱟᱨ ᱫᱮᱞᱟ ᱵᱚᱱ ᱛᱚᱵᱮ᱾ ᱛᱮᱦᱮᱧ ᱦᱚᱸ ᱱᱟᱦᱟᱜ ᱚᱱᱠᱟ ᱫᱚᱠᱚ ᱵᱷᱤᱲ ᱧᱚᱜ ᱠᱟᱱ ᱜᱮᱭᱟ ᱤᱱᱟᱹᱜ ᱫᱚ᱾ ᱱᱚᱜᱼᱚᱭ ᱵᱷᱤᱲ ᱠᱚᱫᱚ᱾ ᱟᱨ ᱛᱮᱦᱮᱧ ᱫᱚ ᱱᱟᱦᱟᱜ ᱚᱱᱠᱟ ᱫᱚ ᱠᱷᱮᱞ ᱠᱚᱫᱚ ᱠᱚᱢ ᱫᱷᱟᱨᱟ ᱜᱮᱭᱟ, ᱚᱱᱟ ᱞᱟᱹᱜᱤᱫ ᱛᱮ ᱛᱮᱦᱮᱧ ᱫᱚ ᱵᱟᱵᱚᱱ ᱠᱮᱢᱮᱨᱟᱭᱮᱫ ᱠᱚᱣᱟ᱾ ᱟᱨ ᱡᱩᱫᱤ ᱜᱟᱯᱟ ᱜᱮ ᱱᱟᱦᱟᱜ ᱵᱚᱱ ᱥᱚᱢᱚᱭᱚᱜᱼᱟ, ᱮᱱᱠᱷᱟᱱ ᱜᱟᱯᱟ ᱜᱮᱵᱚᱱ ᱦᱤᱡᱩᱜᱼᱟ, ᱟᱨ ᱵᱟᱠᱷᱟᱱ ᱫᱚ ᱱᱟᱦᱟᱜ ᱢᱮᱭᱟᱝ ᱫᱚ ᱴᱷᱟᱹᱣᱠᱟᱹ ᱵᱚᱱ ᱦᱤᱡᱩᱜ ᱠᱟᱱᱟ᱾ ᱡᱩᱫᱤ ᱜᱟᱯᱟ ᱵᱟᱵᱚᱱ ᱦᱮᱡ ᱫᱟᱲᱮᱭᱟᱜᱼᱟ ᱱᱟᱦᱟᱜ, ᱢᱟᱱᱮ ᱫᱚ 2 ᱛᱟᱹᱨᱤᱠᱷ ᱡᱩᱫᱤ ᱵᱟᱵᱚᱱ ᱦᱮᱡ ᱫᱟᱲᱮᱭᱟᱜᱼᱟ, 3 ᱛᱟᱹᱨᱤᱠᱷ ᱫᱚ ᱱᱤᱦᱟᱹᱛᱤ ᱱᱟᱦᱟᱜ ᱵᱚᱱ ᱦᱤᱡᱩᱜᱼᱟ᱾ ᱪᱤᱠᱟᱹᱛᱮ ᱤᱱᱟᱹ ᱦᱤᱞᱳᱜ ᱫᱚ ᱱᱟᱦᱟᱜ ᱰᱨᱟᱢᱟ ᱠᱚ ᱛᱟᱦᱮᱱ ᱠᱟᱱᱟ, ᱟᱨ ᱱᱚᱣᱟ ᱠᱚᱨᱮ ᱵᱚᱱ ᱧᱮᱞ ᱵᱟᱲᱟ ᱦᱩᱭ ᱞᱮᱜᱮ, ᱟᱨ ᱤᱱᱟᱹ ᱯᱚᱨᱮ ᱱᱟᱦᱟᱜ ᱵᱚᱱ ᱧᱮᱞᱮᱜᱼᱟ, ᱰᱨᱟᱢᱟ ᱧᱩᱛᱩᱢ ᱠᱚᱧ ᱞᱟᱹᱭ ᱟᱵᱚᱱᱟ, ᱥᱟᱶᱛᱮ ᱪᱮᱫ ᱠᱚ ᱠᱷᱮᱞ ᱠᱚ ᱢᱮᱱᱟᱜᱼᱟ, ᱡᱟᱦᱟᱸᱭ ᱠᱚ ᱡᱩᱫᱤ ᱯᱟᱨᱴᱤᱥᱤᱯᱮᱴ ᱨᱮᱱᱟᱜ ᱢᱮᱱᱟᱜᱼᱟ, ᱮᱱᱠᱷᱟᱱ ᱫᱚᱵᱚᱱ ᱦᱮᱡ ᱠᱟᱛᱮᱫ ᱵᱚᱱ ᱯᱟᱨᱴᱤᱥᱤᱯᱮᱴᱟ᱾ ᱟᱨ ᱫᱮᱞᱟ ᱱᱤᱛᱚᱜ ᱯᱟᱲᱟ ᱥᱮᱫ ᱵᱚᱱ ᱫᱟᱬᱟ ᱵᱟᱲᱟ ᱧᱚᱜ ᱞᱮᱜᱮ᱾ A few moments later. ᱟᱨ ᱚᱲᱟᱜ ᱛᱟᱵᱚᱱ ᱥᱮᱴᱮᱨ ᱮᱱᱟ᱾ ᱚᱲᱟᱜ ᱛᱮ ᱥᱮᱴᱮᱨ ᱵᱟᱲᱟ ᱠᱟᱛᱮᱫ ᱵᱟᱹᱦᱩ ᱛᱟᱠᱚ ᱫᱚ ᱪᱷᱳᱞᱟᱧ ᱟᱹᱜᱩᱣᱟᱫ ᱠᱚ ᱛᱟᱦᱮᱸᱫ, ᱚᱱᱟ ᱠᱚᱠᱚ ᱡᱚᱢ ᱠᱮᱜᱼᱟ᱾ ᱱᱚᱛᱮ ᱨᱮ ᱫᱟᱠᱟ ᱪᱚᱸᱫᱟ ᱪᱟᱹᱞᱩ ᱟᱠᱟᱱᱟ᱾ ᱟᱨ ᱱᱚᱰᱮ ᱜᱤᱧ ᱞᱟᱹᱭ ᱛᱚᱨᱟ ᱜᱚᱫ ᱟᱵᱚᱱᱟ ᱛᱟᱵᱚ, ᱠᱨᱤᱰᱟ ᱯᱨᱚᱛᱤᱡᱳᱜᱤᱛᱟ 2024, ᱥᱛᱷᱟᱱ ᱫᱚ ᱱᱟᱦᱟᱜ ᱦᱩᱭᱩᱜ ᱠᱟᱱᱟ ᱨᱟᱸᱜᱟᱢᱟᱹᱴᱤᱭᱟᱹ᱾ ᱡᱟᱦᱟᱸ ᱠᱤ ᱠᱩᱫᱩᱨ ᱥᱩᱨ ᱨᱮ ᱯᱟᱲᱟᱜ ᱠᱟᱱᱟ᱾ ᱟᱨ ᱢᱮᱱᱫᱚ ᱡᱷᱚᱨᱟᱰᱤ ᱠᱷᱚᱱ 5-7 ᱠᱤᱞᱳᱢᱤᱴᱟᱨ ᱜᱟᱱ ᱯᱟᱞᱮᱫ ᱦᱩᱭᱩᱜᱼᱟ᱾ ᱟᱫᱚ ᱜᱟᱯᱟ ᱦᱟᱸᱜ ᱤᱧ ᱞᱟᱹᱭ ᱟᱵᱚᱱᱟ ᱪᱮᱫ ᱠᱚ ᱢᱮᱱᱟᱜᱼᱟ᱾ ᱛᱮᱦᱮᱧ ᱢᱟ ᱛᱟᱦᱮᱸ ᱞᱮᱱᱟ 100 ᱢᱤᱴᱟᱨ ᱫᱟᱹᱲ ᱟᱨ ᱠᱚᱲᱟ ᱜᱤᱫᱽᱨᱟᱹ ᱠᱚᱣᱟᱜ ᱟᱨ ᱠᱩᱲᱤ ᱜᱤᱫᱽᱨᱟᱹ ᱠᱚᱣᱟᱜ ᱦᱚᱸ 100 ᱢᱤᱴᱟᱨ ᱫᱟᱹᱲ ᱛᱟᱦᱮᱸ ᱞᱮᱱᱟ᱾ ᱟᱨ ᱚᱝᱠᱚ ᱠᱚᱥᱟ ᱠᱚᱲᱟ ᱠᱩᱲᱤ ᱠᱚᱣᱟᱜ, ᱜᱤᱫᱽᱨᱟᱹ ᱠᱚᱣᱟᱜ ᱱᱟᱜ, ᱵᱮᱴᱟ ᱛᱟᱠᱚ ᱵᱤᱴᱤ ᱛᱟᱠᱚ ᱠᱚᱣᱟᱜ᱾ ᱟᱨ ᱜᱟᱯᱟ ᱦᱟᱸᱜ ᱫᱚ ᱢᱮᱱᱟᱜᱼᱟ GK test ବାଳକମାନଙ୍କର ᱟᱨ ଷଣ୍ଢ ଲଢ଼େଇ, ᱛᱟᱨᱯᱚᱨᱮ ᱥᱮᱠᱮᱱᱰ ᱨᱮ ᱢᱮᱱᱟᱜᱼᱟ ᱢᱤᱣᱡᱤᱠ ᱮᱱᱰ ᱪᱮᱭᱟᱨ ᱟᱨ GK test ବାଳିକାମାନଙ୍କର ᱚᱱᱟ ᱦᱚᱸ᱾ ᱟᱨ ᱚᱱᱟ ᱢᱟ ᱱᱟᱜ 2 ᱛᱟᱹᱨᱤᱠᱷ ᱤᱧ ᱞᱟᱹᱭᱟᱫ ᱵᱚᱱᱟ᱾ 3 ᱛᱟᱹᱨᱤᱠᱷ ᱫᱚ ᱦᱩᱭᱩᱜ ᱠᱟᱱᱟ ବାଳିକାମାନଙ୍କର ᱡᱷᱤᱞᱯᱤ ᱨᱮᱥ, ᱵᱮᱞᱩᱱ ᱯᱷᱚᱴᱟ, ᱥᱟᱶᱛᱮ ᱨᱟᱛᱟ ᱠᱩᱲᱤ ᱠᱚᱣᱟᱜ ᱢᱤᱣᱡᱤᱠ ᱮᱱᱰ ᱪᱮᱭᱟᱨ ᱟᱨ ᱴᱷᱤᱞᱤ ᱫᱤᱯᱤᱞ, ᱥᱟᱶᱛᱮ ᱵᱮᱞᱩᱱ ᱯᱚᱥᱟᱜ ᱦᱚᱸ ᱢᱮᱱᱟᱜᱼᱟ, ᱵᱮᱞᱩᱱ ᱯᱷᱚᱴᱟ ᱦᱚᱸ ᱢᱮᱱᱟᱜᱼᱟ ᱨᱟᱛᱟ ᱠᱩᱲᱤ ᱠᱚᱣᱟᱜ ᱱᱚᱣᱟ ᱫᱚ᱾ ᱟᱨ ᱠᱚᱲᱟ ᱠᱚᱣᱟᱜ ᱫᱚ ᱢᱮᱱᱟᱜᱼᱟ ᱵᱮᱝᱜᱚᱰᱤᱭᱟ, ᱛᱟᱨᱯᱚᱨᱮ ᱦᱚᱪ ᱯᱚᱪ, ᱦᱚᱪ ᱯᱚᱪ ᱪᱮᱫ ᱪᱚ ᱱᱟᱦᱟᱜ ᱚᱱᱟ ᱠᱷᱮᱞ ᱚᱠᱟ ᱞᱮᱠᱟ ᱪᱚᱝ, ᱚᱱᱟ ᱵᱟᱹᱧ ᱵᱟᱲᱟᱭ ᱜᱚᱫ ᱠᱟᱜ ᱛᱟᱵᱚᱱᱟ ᱤᱧ ᱦᱚᱸ᱾ 3 ᱛᱟᱹᱨᱤᱠᱷ ᱱᱟᱦᱟᱜ ᱱᱚᱣᱟ ᱠᱚᱫᱚ᱾ ᱵᱤᱥᱮᱥ ᱟᱠᱚᱨᱥᱚᱱᱤᱭᱚ ᱫᱚ ᱦᱩᱭᱩᱜ ᱠᱟᱱᱟ ᱫᱤᱱ ᱵᱮᱲᱟ ᱞᱟᱜᱽᱬᱮ ᱮᱱᱮᱡ᱾ ᱧᱤᱫᱟᱹ ᱢᱟ ᱜᱚᱴᱟ ᱫᱷᱟᱨᱟ ᱜᱮᱵᱚᱱ ᱟᱸᱡᱚᱢ ᱟᱠᱟᱜᱼᱟ, ᱱᱚᱰᱮ ᱫᱚ ᱱᱟᱦᱟᱜ ᱫᱤᱱ ᱵᱮᱲᱟ ᱟᱠᱟᱜᱼᱟ ᱠᱚ᱾ ᱟᱨ ᱚᱱᱟ ᱫᱚ ᱱᱟᱦᱟᱜ ᱦᱩᱭᱩᱜᱼᱟ 4 ᱵᱟᱡᱮ ᱠᱷᱚᱱ ᱥᱴᱟᱨᱴᱚᱜᱼᱟ᱾ ᱟᱨ ᱠᱟᱪᱟ ᱠᱟᱛᱮ ᱜᱮ ᱱᱟᱦᱟᱜ ᱥᱟᱵ ᱦᱚᱸ ᱟᱨ ᱥᱟᱹᱲᱤ ᱠᱟᱛᱮ ᱜᱮ ᱮᱱᱮᱡ ᱦᱚᱸ᱾ ᱮᱱᱮᱡ ᱟᱹᱭᱩᱨ ᱨᱮ ᱡᱩᱫᱤ ᱡᱟᱦᱟᱸᱭ ᱠᱩᱲᱤ ᱵᱚᱭᱦᱤᱱ ᱠᱚᱵᱚ ᱨᱟᱹᱥᱠᱟᱹᱜ ᱠᱟᱱᱟ, ᱮᱱᱠᱷᱟᱱ ᱫᱚ ᱢᱳᱵᱟᱭᱤᱞ ᱱᱚᱢᱵᱚᱨ ᱠᱚ ᱮᱢ ᱟᱠᱟᱫᱼᱟ, ᱚᱱᱟᱨᱮ, ᱚᱱᱟ ᱛᱮᱦᱚᱸ ᱵᱚᱱ ᱠᱚᱱᱴᱟᱠᱴ ᱫᱟᱲᱮᱭᱟᱜᱼᱟ᱾ ᱟᱨ ᱥᱮᱨᱮᱧ ᱛᱮᱞᱟ ᱞᱟᱹᱜᱤᱫ ᱩᱱᱠᱩ ᱵᱟᱠᱷᱨᱟ ᱦᱚᱸ ᱢᱳᱵᱟᱭᱤᱞ ᱱᱚᱢᱵᱚᱨ ᱢᱮᱱᱟᱜᱼᱟ᱾ ᱡᱟᱦᱟᱸ ᱠᱚ ᱡᱩᱫᱤ ᱥᱮᱨᱮᱧ ᱛᱮᱞᱟ ᱥᱟᱱᱟᱭᱮᱫ ᱵᱚᱱᱟ, ᱩᱱᱠᱩ ᱵᱟᱠᱷᱨᱟ ᱦᱚᱸ ᱱᱟᱯᱟᱭ ᱱᱟᱯᱟᱭ ᱟᱭᱢᱟ ᱟᱭᱢᱟ ᱯᱨᱟᱭᱤᱡᱽ ᱠᱚ ᱢᱮᱱᱟᱜᱼᱟ᱾ ᱟᱨ ᱱᱚᱣᱟ ᱨᱮᱫᱚ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ ᱮᱱᱮᱡ ᱟᱹᱭᱩᱨ ᱠᱚ, ᱡᱟᱦᱟᱸᱭ ᱱᱟᱦᱟᱜ ᱮᱱᱮᱡ ᱟᱹᱭᱩᱨ ᱠᱚ ᱢᱮᱱᱟᱜ ᱠᱚᱣᱟ, ᱩᱱᱠᱩ ᱵᱟᱠᱷᱨᱟ ᱫᱚ ᱰᱨᱮᱥᱤᱝ ᱴᱮᱵᱩᱞ, ᱟᱨ ᱥᱮᱨᱮᱧ ᱛᱮᱞᱟ ᱞᱟᱹᱜᱤᱫ ᱫᱚ ᱱᱟᱦᱟᱜ ᱠᱟᱸᱥᱟ ᱞᱚᱴᱟ᱾ ᱛᱚ ᱟᱹᱰᱤ ᱡᱷᱟᱠᱟᱥ ᱡᱷᱟᱠᱟᱥᱟᱜ ᱜᱮ ᱱᱟᱦᱟᱜ ᱠᱚ ᱫᱚᱦᱚ ᱟᱠᱟᱫᱼᱟ᱾ ᱡᱟᱦᱟᱸᱭ ᱠᱚ ᱡᱩᱫᱤ ᱤᱪᱪᱷᱟ ᱢᱮᱱᱟᱜ ᱛᱟᱵᱚᱱ ᱥᱮᱨᱮᱧ ᱛᱮᱞᱟ ᱨᱮᱱᱟᱜ ᱟᱨ ᱵᱟᱝ ᱮᱱᱮᱡ ᱟᱹᱭᱩᱨ ᱨᱮᱱᱟᱜ, ᱮᱱᱠᱷᱟᱱ ᱫᱚ ᱢᱳᱵᱟᱭᱤᱞ ᱱᱚᱢᱵᱚᱨ ᱢᱮᱱᱟᱜᱼᱟ ᱱᱚᱰᱮ, ᱚᱱᱟ ᱛᱮᱵᱚᱱ ᱠᱚᱱᱴᱟᱠᱴ ᱫᱟᱲᱮᱭᱟᱜᱼᱟ᱾ 3 ᱛᱟᱹᱨᱤᱠᱷ ᱵᱟᱠᱷᱨᱟ ᱱᱟᱦᱟᱜ ᱱᱚᱣᱟ ᱠᱚᱫᱚ ᱩᱫᱩᱜ ᱥᱚᱫᱚᱨᱟᱭ ᱞᱤᱴᱟᱹᱭ ᱜᱚᱸᱥᱟᱭ ᱚᱯᱮᱨᱟ, ᱢᱤᱫ ᱧᱤᱫᱟᱹ ᱥᱟᱱᱛᱟᱲᱤ ᱜᱟᱭᱟᱱ, ᱡᱤᱣᱤ ᱡᱩᱞᱩᱜ ᱠᱟᱱ ᱡᱟᱞᱟᱯᱩᱨᱤ ᱨᱮ, ᱢᱮᱫ ᱫᱟᱜ ᱡᱚᱨᱚᱜ ᱠᱟᱱ ᱠᱚᱲᱟᱢ ᱪᱮᱛᱟᱱ ᱨᱮ᱾ ᱡᱤᱣᱤ ᱡᱩᱞᱩᱜ ᱠᱟᱱ ᱡᱟᱞᱟᱯᱩᱨᱤ ᱨᱮ, ᱢᱮᱫ ᱫᱟᱜ ᱡᱚᱨᱚᱜ ᱠᱟᱱ ᱠᱚᱲᱟᱢ ᱪᱮᱛᱟᱱ ᱨᱮ᱾ ᱛᱚ ᱱᱚᱣᱟ ᱫᱚ ᱱᱟᱦᱟᱜ ᱧᱤᱫᱟᱹ ᱟᱸᱜᱟ ᱞᱟᱹᱜᱤᱫ ᱛᱮ ᱢᱮᱱᱟᱜᱼᱟ᱾ ᱴᱤᱠᱤᱴ ᱨᱮᱱᱟᱜ ᱜᱚᱱᱚᱝ ᱫᱚ ᱱᱟᱦᱟᱜ ᱦᱩᱭᱩᱜ ᱠᱟᱱᱟ ᱪᱮᱭᱟᱨ ᱨᱮᱫᱚ 100 ᱴᱟᱠᱟ ᱟᱨ ᱜᱨᱟᱣᱩᱱᱰ ᱨᱮᱫᱚ ᱱᱟᱦᱟᱜ 70 ᱴᱟᱠᱟ᱾ ᱟᱨ ᱚᱱᱮ ᱟᱨᱤᱧ ᱞᱟᱹᱭᱮᱫ ᱵᱚᱱ, ᱞᱟᱜᱽᱬᱮ ᱮᱱᱮᱡ ᱫᱚ ᱱᱟᱦᱟᱜ ᱫᱤᱱ ᱵᱮᱲᱟ ᱢᱮᱱᱟᱜᱼᱟ, ᱜᱚᱴᱟ ᱜᱮᱵᱚᱱ ᱟᱸᱡᱚᱢ ᱟᱠᱟᱜᱼᱟ ᱧᱤᱫᱟᱹ᱾ ᱛᱚ ᱱᱚᱰᱮ ᱫᱚ ᱱᱟᱦᱟᱜ ᱫᱤᱱ ᱵᱮᱲᱟ ᱠᱚ ᱦᱩᱭ ᱦᱚᱪᱚᱭᱮᱫᱼᱟ, ᱟᱹᱰᱤ ᱱᱟᱯᱟᱭ ᱠᱟᱛᱷᱟ ᱠᱟᱱᱟ᱾ ᱟᱨ ᱡᱚᱛᱚ ᱦᱚᱲ ᱜᱮ ᱥᱮᱴᱮᱨᱚᱜ ᱢᱟ, ᱟᱹᱞᱤᱧ ᱥᱮᱫ ᱠᱷᱚᱱ ᱦᱚᱸ ᱱᱮᱣᱛᱟ ᱛᱟᱦᱮᱱ ᱠᱟᱱᱟ 3 ᱛᱟᱹᱨᱤᱠᱷ ᱦᱤᱞᱳᱜ᱾ ᱟᱨ ᱵᱟᱝ ᱡᱟᱦᱟᱸ ᱛᱤᱱᱟᱹᱜ ᱜᱮ ᱨᱟᱹᱥᱠᱟᱹ ᱨᱩᱥᱤᱠᱟᱱ ᱵᱚᱭᱦᱟ ᱠᱚ ᱢᱮᱱᱟᱜ ᱵᱚᱱ, ᱱᱤᱦᱟᱹᱛᱤ ᱵᱚᱱ ᱥᱮᱴᱮᱨᱚᱜᱼᱟ ᱟᱨ ᱰᱨᱟᱢᱟ ᱦᱚᱸᱵᱚᱱ ᱧᱮᱞ ᱫᱟᱲᱮᱭᱟᱜᱼᱟ᱾ ᱥᱟᱶᱛᱮ ᱞᱟᱜᱽᱬᱮ ᱮᱱᱮᱡ ᱡᱟᱦᱟᱸ ᱞᱮᱠᱟ ᱪᱟᱵᱟᱜᱼᱟ, ᱤᱱᱟᱹ ᱯᱚᱨᱮ ᱜᱮ ᱱᱟᱦᱟᱜ ᱰᱨᱟᱢᱟ ᱢᱟ ᱱᱟᱦᱟᱜ 10 ᱵᱟᱡᱮ ᱞᱮᱠᱟ ᱯᱟᱞᱮᱫ ᱮᱦᱚᱵᱚᱜᱼᱟ᱾ ᱚᱱᱟ ᱨᱮᱱᱟᱜ ᱴᱟᱭᱤᱢ ᱫᱚ ᱛᱟᱵᱚᱱ ᱵᱟᱹᱧ ᱮᱢ ᱫᱟᱲᱮᱭᱟᱜ ᱠᱟᱱᱟ ᱤᱧ ᱦᱚᱸ᱾ ᱛᱚᱵᱮ ᱱᱤᱛᱚᱜ ᱫᱚ ᱚᱲᱟᱜ ᱥᱮᱫᱟᱜ ᱠᱟᱹᱢᱤ ᱠᱚᱵᱚᱱ ᱧᱮᱞ ᱤᱫᱤᱭᱟ᱾ ᱠᱟᱹᱢᱤ ᱫᱚ ᱱᱤᱛᱚᱜ ᱫᱚ ᱦᱟᱸᱜ ᱪᱮᱫ ᱱᱟᱦᱟᱜ ᱠᱟᱹᱢᱤ ᱠᱚᱢᱟ ᱵᱟᱹᱱᱩᱜ ᱟᱹᱱᱤᱡ, ᱡᱚᱢ ᱥᱩᱢᱩᱝ ᱢᱮᱱᱟᱜᱼᱟ, ᱫᱟᱠᱟ ᱡᱚᱢ ᱨᱮᱱᱟᱜ᱾ ᱟᱨ ᱵᱟᱵᱟ ᱫᱚ ᱱᱟᱦᱟᱜ ᱠᱟᱹᱢᱤ ᱪᱟᱞᱟᱣᱮᱱᱟᱭ, ᱟᱵᱚ ᱱᱤᱛᱚᱜ ᱚᱲᱟᱜ ᱨᱮᱵᱚᱱ ᱛᱟᱦᱮᱸᱭᱮᱱᱟ᱾ ᱟᱭᱳ, ᱤᱧ, ᱵᱟᱹᱵᱩ, ᱵᱟᱹᱦᱩ, ᱵᱤᱴᱤ, ᱱᱤᱱᱟᱹᱜ ᱥᱟᱸᱜᱮ ᱱᱟᱦᱟᱜ ᱢᱮᱱᱟᱜ ᱵᱚᱱᱟ ᱚᱲᱟᱜ ᱨᱮᱫᱚ᱾ ᱟᱨ ᱵᱟᱵᱟ ᱫᱚ ᱩᱱᱤ ᱫᱚ ᱧᱤᱫᱟᱹ ᱰᱤᱭᱩᱴᱤ ᱠᱟᱱᱟ᱾ ᱩᱱᱤ ᱫᱚ ᱟᱞᱮ ᱡᱟᱦᱟᱸ ᱞᱮᱠᱟ, ᱤᱧ ᱡᱟᱦᱟᱸ ᱞᱮᱠᱟᱧ ᱥᱮᱴᱮᱨ ᱮᱱᱟ ᱚᱱᱛᱮ ᱠᱷᱚᱱ ᱨᱟᱸᱜᱟᱢᱟᱹᱴᱤᱭᱟᱹ ᱥᱮᱫ ᱠᱷᱚᱱ, ᱵᱟᱵᱟ ᱫᱚ ᱤᱱᱟᱹᱜ ᱛᱮᱫᱚ ᱚᱰᱚᱠ ᱜᱚᱫ ᱟᱠᱟᱱᱟᱭ᱾ ᱚᱱᱟᱛᱮ ᱩᱱᱤ ᱥᱟᱞᱟᱜ ᱦᱚᱸ ᱵᱟᱵᱚ ᱧᱟᱯᱟᱢ ᱞᱮᱱᱟ᱾ ᱟᱨ ᱥᱮᱛᱟᱜ ᱩᱛᱟᱹᱨ ᱨᱮ ᱦᱤᱡᱩᱜᱼᱟ ᱩᱱᱤ ᱫᱚ᱾ ᱟᱨ ᱱᱚᱛᱮ ᱨᱮᱫᱚ ᱫᱟᱠᱟ ᱪᱚᱸᱫᱟ ᱪᱟᱹᱞᱩ ᱟᱠᱟᱱᱟ, ᱟᱹᱣᱨᱤ ᱤᱥᱤᱱᱚᱜ ᱜᱮᱭᱟ᱾ ᱟᱨ ᱵᱟᱵᱟ ᱫᱚ ᱱᱟᱦᱟᱜ ᱵᱟᱠᱷᱟᱱ ᱦᱟᱸᱜ ᱯᱮ ᱢᱮᱱᱟ, ᱵᱟᱵᱟ ᱫᱚ ᱪᱮᱫ ᱤᱫᱤ ᱠᱮᱜᱼᱟ? ᱵᱟᱵᱟ ᱫᱚ ᱱᱟᱦᱟᱜ ᱩᱱᱤ ᱫᱚ ᱨᱩᱴᱤ ᱤᱫᱤ ᱠᱮᱜᱼᱟᱭ, ᱫᱟᱠᱟ ᱫᱚ ᱵᱟᱭ ᱡᱚᱢᱮᱜᱼᱟ, ᱨᱩᱴᱤ᱾ ᱟᱹᱭᱩᱵ ᱡᱚᱦᱚᱜ ᱫᱚ ᱚᱠᱟ ᱡᱚᱦᱚᱜ ᱪᱚᱝ ᱫᱟᱠᱟ ᱦᱚᱸ ᱡᱚᱢᱟ, ᱚᱠᱟ ᱡᱚᱦᱚᱜ ᱪᱚᱝ ᱨᱩᱴᱤ ᱦᱚᱸ, ᱴᱷᱤᱠᱟᱹᱱ ᱫᱚ ᱵᱟᱹᱱᱩᱜ ᱟᱹᱱᱤᱡ᱾ ᱟᱫᱚ ᱛᱮᱦᱮᱧ ᱫᱚ ᱨᱩᱴᱤ ᱤᱫᱤ ᱠᱟᱜᱼᱟᱭ᱾ ᱟᱨ ᱪᱮᱫ ᱩᱛᱩ ᱟᱠᱟᱱᱟ ᱛᱮᱦᱮᱧᱟᱜ? ᱡᱤᱞ ᱩᱛᱩ᱾ ᱦᱮᱸ? ᱡᱤᱞ ᱩᱛᱩ᱾ ᱪᱮᱫ ᱡᱤᱞ? ᱥᱩᱠᱨᱤ ᱡᱤᱞ᱾ ᱳᱦᱳ, ᱚᱱᱟ ᱵᱟᱠᱷᱨᱟ ᱜᱮ ᱢᱮᱱᱮᱫ ᱛᱟᱦᱮᱸᱫ ᱵᱤᱞᱟᱹᱛᱤ ᱟᱹᱜᱩᱭ ᱢᱮ, ᱟᱫᱚ ᱟᱹᱜᱩ ᱫᱚᱞᱮ ᱟᱹᱜᱩ ᱠᱮᱜᱼᱟ, ᱞᱮᱴ ᱫᱷᱟᱨᱟ ᱧᱚᱜ ᱮᱱᱟᱞᱮ ᱱᱟᱥᱮᱱᱟᱜ᱾ ᱟᱨ ᱥᱤᱫᱷᱟᱹ ᱛᱚᱵᱮ ᱫᱟᱠᱟ ᱡᱚᱢ ᱨᱮ ᱩᱛᱟᱹᱨ ᱵᱚᱱ ᱧᱟᱯᱟᱢᱟ᱾ ᱟᱨ ᱵᱤᱴᱤ ᱛᱟᱠᱚ ᱚᱱᱛᱮ ᱨᱮ ᱪᱮᱫ ᱠᱚ ᱪᱤᱠᱟᱹᱭᱟ ᱧᱮᱞ ᱧᱚᱜ ᱠᱚᱣᱟ ᱵᱚᱱ᱾ ᱤᱝᱞᱤᱥ ᱛᱮᱫᱚ ᱨᱟᱱᱤ, ᱩᱰᱤᱭᱟᱹ ᱛᱮᱫᱚ ᱵᱟᱝᱟ, ᱩᱰᱤᱭᱟᱹ ᱛᱮᱫᱚ ᱨᱟᱱᱤ, ᱤᱝᱞᱤᱥ ᱛᱮᱫᱚ ᱨᱟᱱᱤ᱾ ᱱᱤᱨᱚ᱾ ᱡᱟᱹᱯᱤᱫ ᱮᱢ ᱪᱮ ᱪᱮᱫ ᱞᱮᱠᱟ? ᱫᱚᱱᱛᱚ ᱱᱚ ᱨᱮ ᱫᱤᱨᱜᱷᱚᱠᱟᱨ᱾ ᱨᱚ᱾ ᱱᱤᱨᱚ᱾ ᱱᱟᱨᱤ᱾ ᱫᱚᱱᱛᱚ ᱱᱚ ᱨᱮ ᱟᱠᱟᱨ᱾ ᱨᱚ ᱨᱮ ᱫᱤᱨᱜᱷᱚᱠᱟᱨ᱾ ᱱᱟᱨᱤ᱾ ᱫᱷᱚᱱᱤ᱾ ᱟᱨ ᱟᱢ ᱫᱚ? ᱫᱷᱚᱱᱤ᱾ ᱤᱧ ᱯᱟᱲᱦᱟᱣ ᱦᱩᱭ᱾ ᱫᱷᱚ᱾ ᱩᱠᱩᱨᱤᱡ? ᱫᱷᱚ᱾ ᱟᱢ ᱫᱚ ᱚᱠᱟᱨᱮᱢ ᱥᱮᱴᱮᱨ ᱟᱠᱟᱜᱼᱟ? ᱱᱚᱰᱮ᱾ ᱮᱠᱟᱨ? ᱦᱳᱭ᱾ ᱮᱠᱟᱨ ᱨᱮᱢ ᱥᱮᱴᱮᱨ ᱟᱠᱟᱜᱼᱟ? ᱳᱭᱠᱟᱨ᱾ ᱳᱭᱠᱟᱨ ᱠᱚ᱾ ᱟᱢ ᱫᱚ ᱢᱟᱹᱭ ᱚᱠᱟᱨᱮ? ᱫᱤᱨᱜᱷᱤᱠᱟᱨ᱾ ᱫᱤᱨᱜᱷᱤᱠᱟᱨ᱾ ᱯᱟᱨᱚᱢ ᱠᱟᱜ ᱟᱢ ᱪᱮ ᱟᱹᱣᱨᱤᱭᱟ? ᱟᱹᱣᱨᱤ᱾ ᱛᱤᱱᱟᱹᱜ ᱯᱚᱬᱮ ᱠᱚᱢ ᱪᱮᱫ ᱠᱟᱜ ᱟᱢ? ᱤᱧ? ᱦᱮᱸ? ᱤᱱᱠᱟᱹ ᱵᱟᱲᱟ ᱤᱥᱤᱱᱟ᱾ 14 ᱠᱷᱚᱱᱟᱜ᱾ 14 ᱠᱷᱚᱱᱟᱜ, ᱚᱱᱟ ᱠᱚ ᱟᱢ ᱫᱚ ᱢᱟᱹᱭ? 16᱾ ᱟᱨ ᱛᱚᱵᱮ ᱫᱚ ᱥᱤᱫᱷᱟᱹ ᱫᱟᱠᱟ ᱡᱚᱢ ᱨᱮ ᱩᱛᱟᱹᱨ ᱵᱚᱱ ᱧᱟᱯᱟᱢᱟ᱾ ᱱᱤᱛᱚᱜ ᱫᱚ ᱱᱩᱠᱩ ᱦᱚᱸᱠᱚ ᱚᱞᱚᱜ ᱠᱟᱱᱟ ᱟᱨ ᱟᱵᱚ ᱦᱚᱸ ᱤᱱᱟᱹᱜ ᱛᱮ ᱮᱴᱟᱜ ᱵᱚᱱ ᱠᱟᱹᱢᱤ ᱦᱟᱛᱟᱲᱟ, ᱵᱷᱤᱰᱤᱭᱳ ᱠᱚᱵᱚᱱ ᱚᱰᱚᱠ ᱦᱟᱛᱟᱲᱟ᱾ ᱱᱚᱛᱮ ᱫᱚ ᱪᱟᱹᱞᱩ ᱩᱛᱟᱹᱨ ᱟᱠᱟᱱᱟ᱾ ᱪᱮᱫ ᱩᱛᱩ ᱢᱮ ᱞᱟᱹᱭ ᱠᱚ ᱢᱮ? ᱪᱮᱫ ᱡᱤᱞ? ᱥᱩᱠᱨᱤ ᱡᱤᱞ᱾ ᱱᱚᱜᱼᱚᱭ ᱛᱟᱨᱟ ᱥᱩᱠᱨᱤ ᱡᱤᱞ᱾ ᱱᱚᱜᱼᱚᱭ ᱥᱩᱠᱨᱤ ᱡᱤᱞ᱾ ᱟᱨ ᱡᱚᱛᱚ ᱦᱚᱲ ᱵᱚᱱ ᱫᱩᱲᱩᱵ ᱩᱛᱟᱹᱨ ᱟᱠᱟᱱᱟ, ᱱᱤᱱᱟᱹᱜ ᱫᱷᱟᱨᱟ ᱜᱮᱭᱟᱵᱚᱱ ᱠᱮᱱᱰᱤᱰᱮᱴ ᱢᱟ᱾ ᱟᱨ ᱯᱷᱳᱱ ᱦᱮᱡ ᱩᱛᱟᱹᱨ ᱮᱱᱟ᱾ ᱡᱩᱫᱤ ᱦᱟᱸᱜ ᱜᱟᱯᱟ ᱵᱟᱵᱚᱱ ᱥᱚᱢᱚᱭᱚᱜᱼᱟ, ᱪᱤᱠᱟᱹᱛᱮ ᱜᱟᱯᱟ ᱦᱟᱸᱜ ᱱᱚᱰᱮ ᱟᱹᱛᱩ ᱨᱮ ᱠᱟᱹᱢᱤ ᱠᱚ ᱢᱮᱱᱟᱜ ᱛᱚ ᱴᱚᱞᱟ ᱨᱮ, ᱮᱱᱠᱷᱟᱱ ᱫᱚ ᱚᱱᱟ ᱤᱫᱤ ᱛᱮ ᱱᱟᱦᱟᱜ ᱜᱟᱯᱟ ᱫᱚ ᱵᱟᱵᱚᱱ ᱥᱚᱢᱚᱭᱚᱜᱼᱟ᱾ ᱛᱚ ᱢᱮᱭᱟᱝ ᱫᱚ ᱱᱟᱦᱟᱜ ᱱᱤᱦᱟᱹᱛᱤ ᱵᱚᱱ ᱥᱮᱴᱮᱨᱚᱜᱼᱟ, ᱞᱟᱜᱽᱬᱮ ᱮᱱᱮᱡ ᱠᱚᱵᱚᱱ ᱧᱮᱞᱟ, ᱰᱨᱟᱢᱟ ᱠᱚᱵᱚᱱ ᱥᱚᱢᱚᱭᱚᱜ ᱠᱟᱱ ᱰᱨᱟᱢᱟ ᱠᱚᱦᱚᱸ ᱵᱚᱱ ᱧᱮᱞᱟ ᱱᱟᱦᱟᱜ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾